ᱦᱟᱭ ᱜᱟᱛᱮ ᱠᱚ, ᱟᱨ ᱢᱤᱫᱴᱤᱡ ᱱᱚᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱡᱚᱦᱟᱨ᱾ ᱛᱚ ᱴᱮᱠᱱᱤᱠᱮᱞ ᱯᱟᱦᱴᱟ ᱥᱮᱱ ᱤᱧ ᱜᱮ ᱥᱩᱱᱤᱞ ᱢᱩᱨᱢᱩ, ᱧᱮᱞᱮᱫ ᱛᱤᱧᱟᱹ ᱯᱮ ᱟᱵᱟᱨ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱢᱳᱴᱤᱵᱷᱮᱥᱚᱱ ᱵᱟᱝ ᱯᱮ ᱟᱫᱟ᱾ ᱧᱮᱞ ᱯᱮ, ᱟᱵᱚ ᱡᱟᱦᱟᱸ ᱞᱟᱹᱜᱤᱫ ᱜᱮ ᱵᱷᱤᱰᱤᱭᱳ ᱛᱮᱭᱟᱨ ᱟᱵᱚ, ᱡᱟᱦᱟᱸ ᱞᱟᱹᱜᱤᱫ ᱤᱭᱩᱴᱩᱵᱽ ᱨᱮ ᱡᱟᱦᱟᱸᱭ ᱜᱮ ᱦᱮᱡ ᱟᱠᱟᱱᱟᱭ ᱟᱨ ᱡᱟᱦᱟᱸ ᱩᱫᱽᱫᱮᱥᱥᱚ ᱠᱟᱛᱮ ᱜᱮ ᱦᱮᱡ ᱟᱠᱟᱱᱟᱭ, ᱤᱭᱩᱴᱩᱵᱽ ᱨᱮ ᱡᱟᱦᱟᱸᱭ ᱜᱮ ᱵᱷᱤᱰᱤᱭᱳ ᱛᱮᱭᱟᱨᱮᱜᱼᱟᱭ, ᱡᱟᱦᱟᱸᱭ ᱜᱮ ᱥᱟᱵ ᱢᱮ ᱱᱤᱛᱚᱜ ᱛᱮᱭᱟᱨᱮᱫ ᱫᱚ ᱯᱮ, ᱟᱯᱮ ᱢᱳᱴᱤᱵᱷᱮᱥᱚᱱ ᱵᱟᱝ ᱯᱮ ᱟᱫᱟ᱾ ᱤᱧ ᱟᱯᱮᱧ ᱥᱟᱡᱮᱥᱴ ᱯᱮᱭᱟ, ᱱᱤᱛᱚᱜ ᱟᱯᱮ ᱡᱟᱦᱟᱸ ᱠᱮᱴᱟᱜᱚᱨᱤ ᱨᱮᱱᱟᱜ ᱜᱮ ᱪᱮᱱᱮᱞ ᱦᱩᱭᱩᱜ, ᱴᱮᱠ ᱪᱮᱱᱮᱞ ᱦᱩᱭᱩᱜ, ᱠᱚᱢᱮᱰᱤ ᱪᱮᱱᱮᱞ ᱦᱩᱭᱩᱜ, ᱵᱞᱚᱜᱤᱝ ᱪᱮᱱᱮᱞ ᱦᱩᱭᱩᱜ, ᱟᱯᱮ ᱮᱰᱩᱠᱮᱥᱚᱱ ᱨᱤᱞᱮᱴᱮᱰ ᱡᱟᱦᱟᱸ ᱪᱮᱱᱮᱞ ᱜᱮ ᱦᱩᱭᱩᱜ ᱛᱟᱯᱮ, ᱨᱳᱥᱴᱤᱝ ᱪᱮᱱᱮᱞ ᱦᱩᱭᱩᱜ, ᱡᱟᱦᱟᱸ ᱪᱮᱱᱮᱞ ᱜᱮ ᱦᱩᱭᱩᱜ ᱛᱟᱯᱮ, ᱠᱩᱪ ᱵᱷᱤ ᱡᱟᱦᱟᱸ ᱪᱮᱱᱮᱞ ᱜᱮ ᱦᱮᱱᱟᱜ ᱛᱟᱯᱮ, ᱟᱯᱮ ᱢᱳᱴᱤᱵᱷᱮᱥᱚᱱ ᱵᱟᱝ ᱯᱮ ᱟᱫᱟ᱾ ᱧᱮᱞ ᱯᱮ, ᱟᱹᱰᱤ ᱦᱚᱲ ᱫᱚ ᱟᱹᱰᱤ ᱟᱭᱢᱟ ᱠᱟᱛᱷᱟ ᱜᱮ ᱨᱚᱲᱟ ᱠᱚ, ᱚᱱᱟ ᱞᱤᱭᱮ ᱫᱚ ᱢᱳᱴᱤᱵᱷᱮᱥᱚᱱ ᱵᱟᱝ ᱯᱮ ᱟᱫᱟ᱾ ᱤᱭᱩᱴᱩᱵᱽ ᱨᱮ ᱠᱟᱹᱢᱤ ᱞᱟᱹᱜᱤᱫ 3 ᱜᱷᱚᱱᱴᱟ ᱤᱭᱩᱴᱩᱵᱽ ᱨᱮ ᱠᱟᱴᱟ ᱫᱟᱲᱮᱭᱟᱜᱼᱟ ᱯᱮ, 3 ᱜᱷᱚᱱᱴᱟ ᱤᱭᱩᱴᱩᱵᱽ ᱨᱮ ᱟᱯᱮ ᱠᱟᱹᱢᱤ ᱴᱟᱭᱤᱢ ᱯᱮ ᱮᱢ ᱫᱟᱲᱮᱭᱟᱜᱼᱟ᱾ ᱚᱱᱟ ᱴᱟᱭᱤᱢ ᱩᱰᱩᱠ ᱠᱟᱛᱮ ᱟᱯᱮ ᱤᱭᱩᱴᱩᱵᱽ ᱞᱟᱹᱜᱤᱫ ᱢᱤᱫᱴᱮᱱ ᱵᱷᱤᱰᱤᱭᱳ ᱫᱚ ᱛᱮᱭᱟᱨ ᱯᱮ, ᱯᱟᱨ ᱰᱮ ᱢᱤᱫᱴᱮᱱ ᱛᱮᱭᱟᱨ ᱯᱮ᱾ ᱧᱮᱞ ᱯᱮ, ᱯᱟᱨ ᱰᱮ ᱵᱷᱤᱰᱤᱭᱳ ᱛᱮᱭᱟᱨ ᱠᱷᱟᱱ ᱪᱤᱠᱟᱹᱜᱼᱟ? ᱧᱮᱞ ᱢᱮ, ᱢᱳᱴᱤᱵᱷᱮᱥᱚᱱ ᱵᱟᱝ ᱯᱮ ᱟᱫᱚᱜᱼᱟ᱾ ᱟᱨ ᱢᱤᱫ ᱫᱷᱟᱣ ᱡᱩᱫᱤ ᱢᱳᱴᱤᱵᱷᱮᱥᱚᱱ ᱮᱢ ᱧᱟᱢᱟ ᱥᱮ ᱵᱷᱤᱰᱤᱭᱳ ᱛᱮᱭᱟᱨ ᱨᱮᱱᱟᱜ, ᱛᱚ ᱮᱵᱷᱨᱤᱰᱮ ᱜᱮ ᱟᱢ ᱚᱱᱟ ᱫᱚ ᱨᱩᱴᱤᱱ ᱞᱮᱠᱟ ᱛᱮᱭᱟᱨᱚᱜ ᱛᱟᱢᱟ᱾ ᱥᱟᱵ ᱢᱮ ᱱᱤᱛᱚᱜ ᱤᱧ ᱵᱷᱤᱰᱤᱭᱳ ᱱᱤᱛᱚᱜ ᱤᱧ ᱛᱮᱭᱟᱨᱮᱜᱼᱟ, ᱯᱟᱨ ᱰᱮ ᱤᱧ ᱢᱤᱫᱴᱮᱱ ᱥᱮᱛᱟᱜ 5ᱴᱟ ᱠᱷᱚᱱᱟᱜ 6ᱴᱟ ᱢᱚᱫᱽᱫᱷᱮ ᱤᱧ ᱟᱯᱞᱳᱰᱟ᱾ ᱚᱱᱠᱟ ᱡᱩᱫᱤ ᱟᱢ ᱯᱟᱨ ᱰᱮ ᱠᱚᱨᱟᱭᱟᱢ ᱥᱮ, ᱚᱱᱟ ᱫᱚ ᱟᱢᱟᱜ ᱯᱟᱨ ᱰᱮ ᱨᱩᱴᱤᱱ ᱞᱮᱠᱟ ᱚᱵᱵᱷᱟᱥᱚᱜ ᱛᱟᱢᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱢᱳᱴᱤᱵᱷᱮᱥᱚᱱ ᱵᱟᱝ ᱯᱮ ᱟᱫᱟ᱾ ᱯᱟᱨ ᱰᱮ ᱟᱯᱮ ᱡᱩᱫᱤ ᱥᱟᱵ ᱢᱮ ᱤᱧ ᱤᱭᱩᱴᱩᱵᱽ ᱨᱮ ᱢᱤᱫᱴᱮᱱ ᱠᱟᱛᱮ ᱜᱮ ᱯᱟᱨ ᱰᱮ ᱵᱷᱤᱰᱤᱭᱳᱧ ᱟᱯᱞᱳᱰᱟ, ᱟᱯᱮ ᱟᱜᱮ ᱴᱷᱤᱠ ᱦᱩᱭᱩᱜ ᱛᱟᱯᱮᱭᱟ ᱤᱧ ᱚᱠᱟ ᱠᱮᱴᱟᱜᱚᱨᱤ ᱨᱮᱱᱟᱜ᱾ ᱟᱯᱮ ᱥᱟᱵ ᱢᱮ ᱟᱯᱮ ᱡᱟᱦᱟᱸ ᱠᱮᱴᱟᱜᱚᱨᱤ ᱨᱮᱱᱟᱜ ᱜᱮ ᱵᱷᱤᱰᱤᱭᱳ ᱛᱮᱭᱟᱨᱟᱯᱮ, ᱟᱯᱮ ᱚᱱᱟ ᱠᱮᱴᱟᱜᱚᱨᱤ ᱨᱮᱱᱟᱜ ᱜᱮ ᱟᱹᱰᱤᱜᱟᱱ ᱪᱮᱱᱮᱞ ᱟᱯᱮ ᱯᱷᱚᱞᱳ ᱫᱚᱦᱚ ᱠᱟᱜ ᱯᱮ, ᱧᱮᱞ ᱯᱮ, ᱟᱨ ᱱᱚᱸᱰᱮ ᱠᱷᱚᱱ ᱪᱮᱫᱠᱟ ᱟᱯᱰᱮᱴ ᱠᱚ ᱮᱢᱟ ᱠᱚ, ᱟᱯᱮ ᱚᱱᱠᱟ ᱦᱤᱥᱟᱹᱵ ᱛᱮ ᱟᱯᱮᱭᱟᱜ ᱢᱚᱱ ᱢᱚᱛᱚ, ᱟᱯᱮᱭᱟᱜ ᱥᱮᱭ ᱨᱚᱠᱚᱢ ᱱᱚᱞᱮᱡᱽ ᱮᱢ ᱠᱟᱛᱮ ᱟᱯᱮ ᱢᱤᱫᱴᱮᱱ ᱚᱱᱟ ᱵᱤᱥᱚᱭ ᱪᱮᱛᱟᱱ ᱨᱮᱜᱮ ᱢᱤᱫᱴᱮᱱ ᱵᱷᱤᱰᱤᱭᱳ ᱵᱮᱱᱟᱣ ᱠᱟᱛᱮ ᱯᱮ, ᱛᱟᱨᱯᱚᱨᱮ ᱟᱯᱮ ᱟᱯᱞᱳᱰ ᱠᱮᱫᱟ ᱯᱮ, ᱚᱱᱠᱟ ᱜᱮ ᱮᱵᱷᱨᱤᱰᱮ᱾ ᱟᱨ ᱱᱚᱝᱠᱟ ᱜᱮ ᱟᱯᱮ ᱡᱩᱫᱤ ᱦᱤᱱᱫᱤ ᱠᱮᱴᱟᱜᱚᱨᱤ ᱨᱮᱱᱟᱜ ᱦᱚᱸ ᱪᱮᱱᱮᱞ ᱧᱟᱢᱟ, ᱟᱠᱚ ᱤᱱᱠᱟᱹ ᱠᱟᱛᱮ ᱜᱮ ᱵᱷᱤᱰᱤᱭᱳ ᱠᱚ ᱟᱯᱞᱳᱰᱮᱜᱼᱟ᱾ ᱟᱯᱮ ᱯᱟᱹᱛᱭᱟᱹᱜ ᱯᱮ ᱥᱮ ᱵᱟᱝ ᱯᱟᱹᱛᱭᱟᱹᱜ ᱯᱮ ᱵᱟᱝ ᱵᱟᱲᱟᱭᱟ, ᱟᱯᱮ ᱡᱟᱦᱟᱸᱭ ᱱᱤᱛᱚᱜ ᱫᱷᱟᱹᱵᱤᱡ ᱡᱩᱫᱤ ᱵᱷᱤᱰᱤᱭᱳ ᱧᱮᱞᱮᱫ ᱯᱮ, ᱟᱯᱮ ᱵᱩᱡᱽ ᱫᱟᱲᱮᱭᱟᱜ ᱠᱟᱱᱟ ᱯᱮ ᱦᱤᱱᱫᱤ ᱠᱮᱴᱟᱜᱚᱨᱤ ᱨᱮᱱᱟᱜ ᱪᱤᱠᱟᱹ ᱫᱟᱠᱚ᱾ ᱥᱟᱵ ᱢᱮ ᱢᱤᱫᱴᱮᱱ ᱡᱟᱦᱟᱸ ᱠᱮᱴᱟᱜᱚᱨᱤ ᱨᱮᱱᱟᱜ ᱡᱟᱦᱟᱸ ᱨᱤᱞᱮᱴᱮᱰ ᱜᱮ ᱵᱷᱤᱰᱤᱭᱳ ᱛᱮᱭᱟᱨᱮᱜᱼᱟᱭ, ᱚᱞᱨᱮᱰᱤ ᱚᱱᱟ ᱨᱤᱞᱮᱴᱮᱰ ᱜᱮ ᱟᱹᱰᱤᱜᱟᱱ ᱟᱭᱢᱟ ᱤᱭᱩᱴᱩᱵᱟᱨ ᱜᱮ ᱱᱚᱣᱟ ᱨᱤᱞᱮᱴᱮᱰ ᱜᱮ ᱵᱷᱤᱰᱤᱭᱳ ᱛᱮᱭᱟᱨᱮᱜᱼᱟ ᱠᱚ᱾ ᱟᱯᱮ ᱛᱮᱭᱟᱨᱮᱜᱼᱟ ᱠᱚ ᱥᱮ ᱵᱟᱝᱟ, ᱟᱯᱮ ᱢᱟ ᱯᱷᱚᱞᱳ ᱠᱟᱜ, ᱡᱟᱦᱟᱸᱭ ᱯᱷᱚᱞᱳ ᱠᱚᱣᱟ ᱯᱮ ᱚᱞᱨᱮᱰᱤ ᱵᱩᱡᱽ ᱫᱟᱲᱮᱭᱟᱜᱼᱟ ᱯᱮ᱾ ᱟᱨ ᱟᱵᱚ ᱥᱟᱱᱛᱟᱲ ᱠᱚᱫᱚ ᱪᱤᱠᱟᱹᱜ ᱠᱟᱱᱟ ᱵᱚᱱ, ᱟᱵᱚ ᱡᱟᱦᱟᱸᱭ ᱥᱟᱱᱛᱟᱲᱤ ᱴᱮᱠ ᱠᱮᱴᱟᱜᱚᱨᱤ, ᱡᱟᱦᱟᱸᱭ ᱥᱟᱵ ᱢᱮ ᱢᱤᱫᱴᱮᱱ ᱡᱟᱦᱟᱸ ᱠᱮᱴᱟᱜᱚᱨᱤ ᱨᱮᱱᱟᱜ ᱜᱮ ᱵᱷᱤᱰᱤᱭᱳ ᱛᱮᱭᱟᱨᱟᱵᱚ, ᱚᱱᱟ ᱠᱮᱴᱟᱜᱚᱨᱤ ᱨᱮᱱᱟᱜ ᱜᱮ ᱡᱷᱚᱛᱚ ᱦᱚᱲ ᱜᱮ ᱵᱷᱤᱰᱤᱭᱳ ᱛᱮᱭᱟᱨ ᱜᱮ ᱩᱪᱤᱛ᱾ ᱪᱮᱫᱟᱜ ᱤᱧ ᱞᱟᱹᱭᱫᱟ, ᱵᱟᱠᱷᱟᱱ ᱧᱮᱞ ᱢᱮ, ᱥᱟᱵ ᱢᱮ ᱱᱤᱛᱚᱜ, ᱥᱟᱵ ᱢᱮ ᱤᱧ ᱡᱟᱦᱟᱸ ᱴᱚᱯᱤᱠ ᱪᱮᱛᱟᱱ ᱨᱮ ᱱᱤᱛᱚᱜ ᱵᱷᱟᱭᱨᱟᱞ ᱨᱮᱱᱟᱜ ᱢᱤᱫᱴᱮᱱ ᱪᱟᱱᱥ ᱛᱟᱦᱮᱱᱟ, ᱤᱧ ᱱᱚᱣᱟ ᱴᱚᱯᱤᱠ ᱪᱮᱛᱟᱱ ᱨᱮ ᱡᱩᱫᱤ ᱤᱧ ᱵᱷᱤᱰᱤᱭᱳ ᱛᱮᱭᱟᱨᱟ, ᱚᱞᱨᱮᱰᱤ ᱱᱚᱣᱟ ᱢᱟ ᱵᱷᱟᱭᱨᱟᱞᱚᱜᱼᱟ, ᱚᱱᱟ ᱢᱟ ᱵᱟᱲᱟᱭ ᱯᱮ᱾ ᱥᱟᱵ ᱢᱮ ᱱᱤᱛᱚᱜ ᱡᱟᱦᱟᱸ ᱥᱟᱵ ᱢᱮ ᱴᱨᱮᱱᱰ ᱨᱮ ᱚᱠᱟ ᱪᱟᱞᱟᱜ ᱠᱟᱱᱟ, ᱴᱨᱮᱱᱰ ᱨᱮ ᱥᱟᱵ ᱢᱮ ᱢᱤᱫᱴᱮᱱ ᱥᱟᱵ ᱢᱮ ᱡᱟᱦᱟᱸᱭ ᱤᱭᱩᱴᱩᱵᱟᱨ ᱜᱮ ᱢᱤᱫᱴᱮᱱ ᱦᱚᱭᱛᱳ ᱥᱟᱵ ᱢᱮ ᱨᱳᱥᱴ ᱠᱟᱫᱟᱭ ᱥᱮ ᱡᱟᱦᱟᱸ ᱠᱟᱫᱟᱭ, ᱚᱱᱟ ᱴᱚᱯᱤᱠ ᱪᱮᱛᱟᱱ ᱨᱮ ᱡᱩᱫᱤ ᱟᱢ ᱦᱚᱸ ᱵᱷᱤᱰᱤᱭᱳ ᱛᱮᱭᱟᱨᱟ, ᱟᱢᱟᱜ ᱵᱷᱤᱰᱤᱭᱳ ᱫᱚ ᱚᱞᱨᱮᱰᱤ ᱵᱷᱟᱭᱨᱟᱞᱚᱜᱼᱟ᱾ ᱟᱨ ᱧᱮᱞ ᱢᱮ, ᱵᱷᱤᱰᱤᱭᱳ ᱯᱩᱭᱞᱩ ᱯᱩᱭᱞᱩ ᱫᱚ ᱵᱟᱝ ᱵᱷᱟᱭᱨᱟᱞᱚᱜᱼᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱡᱟᱦᱟᱸᱭ ᱟᱵᱚ ᱥᱟᱢᱱᱮ ᱱᱤᱛᱚᱜ ᱡᱷᱚᱛᱚ ᱦᱚᱲᱟᱜ ᱪᱮᱱᱮᱞ ᱨᱮ ᱡᱮ ᱢᱟᱱᱮ ᱴᱷᱤᱠ ᱴᱷᱟᱠ ᱵᱷᱟᱵᱮ ᱵᱷᱤᱭᱩᱡᱽ ᱦᱤᱡᱩᱜ ᱠᱟᱱᱟ, ᱱᱚᱝᱠᱟ ᱵᱟᱝᱟ᱾ ᱟᱵᱚᱣᱟᱜ ᱪᱮᱱᱮᱞ ᱨᱮ ᱛᱤᱱᱟᱹᱜ ᱮᱢᱚᱱ ᱵᱷᱤᱭᱩᱡᱽ, ᱟᱵᱚᱣᱟᱜ ᱴᱮᱠ ᱠᱮᱴᱟᱜᱚᱨᱤ ᱨᱮᱱᱟᱜ ᱪᱮᱱᱮᱞ ᱨᱮ ᱛᱤᱱᱟᱹᱜ ᱮᱢᱚᱱ ᱵᱷᱤᱭᱩᱡᱽ ᱦᱤᱡᱩᱜ ᱠᱟᱱᱟ, ᱴᱮᱠ ᱠᱮᱴᱟᱜᱚᱨᱤ ᱨᱮᱱᱟᱜ ᱪᱮᱱᱮᱞ ᱨᱮ ᱵᱷᱤᱭᱩᱡᱽ ᱡᱮ 200 ᱠᱷᱚᱱᱟᱜ 300, ᱢᱟᱱᱮ ᱟᱵᱚ ᱵᱳᱨᱰ ᱡᱟᱦᱟᱸᱭ ᱤᱧ ᱟᱢ ᱠᱷᱚᱱᱟᱜ ᱡᱟᱦᱟᱸ ᱟᱨᱚ ᱥᱮᱬᱟ ᱢᱟᱱᱮ ᱠᱨᱤᱭᱮᱴᱟᱨ ᱠᱚ ᱢᱮᱱᱟᱜ ᱠᱚᱣᱟ, ᱱᱩᱠᱩᱣᱟᱜ ᱪᱮᱱᱮᱞ ᱨᱮ ᱡᱟᱥᱴ ᱵᱷᱤᱭᱩᱡᱽ ᱦᱤᱡᱩᱜ ᱠᱟᱱᱟ 300 ᱠᱷᱚᱱᱟᱜ 400, ᱱᱚᱝᱠᱟ ᱦᱟᱭᱮᱥᱴ᱾ ᱛᱚ ᱨᱮᱜᱩᱞᱟᱨ ᱡᱮ ᱵᱷᱤᱭᱩᱡᱽ ᱦᱤᱡᱩᱜ ᱠᱟᱱᱟ, ᱢᱟᱱᱮ ᱢᱤᱫᱴᱮᱱ ᱵᱷᱤᱰᱤᱭᱳ ᱠᱷᱚᱱᱟᱜ ᱡᱮ ᱵᱷᱤᱭᱩᱡᱽ ᱦᱤᱡᱩᱜ ᱠᱟᱱᱟ 1000, 2000, ᱱᱚᱝᱠᱟ ᱫᱚ ᱵᱟᱝᱟ᱾ ᱴᱮᱠ ᱠᱮᱴᱟᱜᱚᱨᱤ ᱨᱮ ᱮᱢᱱᱤ ᱛᱮ ᱪᱟᱦᱤᱫᱟ ᱠᱚᱢ ᱜᱮᱭᱟ᱾ ᱪᱮᱫᱟᱜ ᱞᱟᱹᱭ ᱢᱮᱥᱮ, ᱧᱮᱞ ᱢᱮ, ᱡᱮ ᱴᱮᱠ ᱠᱮᱴᱟᱜᱚᱨᱤ ᱫᱚ ᱚᱠᱚᱭ ᱟᱵᱚᱣᱟᱜ ᱥᱟᱵ ᱢᱤᱫ ᱥᱟᱱᱛᱟᱞᱤ ᱞᱮᱝᱜᱩᱭᱮᱡᱽ ᱛᱮ ᱟᱵᱚ ᱡᱟᱦᱟᱸᱭ ᱜᱮ ᱵᱷᱤᱰᱤᱭᱳ ᱛᱮᱭᱟᱨᱮᱜᱼᱟ ᱵᱚ, ᱟᱵᱚᱣᱟᱜ ᱠᱟᱛᱷᱟ ᱠᱚᱫᱚ ᱚᱠᱚᱭ ᱟᱸᱡᱚᱢᱟᱭ? ᱠᱟᱛᱷᱟ ᱫᱚ ᱦᱩᱭᱩᱜ ᱠᱟᱱᱟ ᱤᱱᱟᱹᱜᱮ᱾ ᱳᱭ ᱡᱷᱚᱛᱚ ᱟᱵᱚ ᱥᱟᱵ ᱤᱧ ᱟᱢ ᱞᱮᱠᱟᱱ ᱡᱟᱦᱟᱸᱭ ᱦᱚᱸ ᱠᱨᱤᱭᱮᱴᱟᱨ ᱜᱮ ᱢᱮᱱᱟ, ᱦᱮᱸ, ᱩᱱᱤ ᱞᱟᱹᱭᱫᱟᱭ ᱩᱱᱤ ᱦᱚᱸ ᱴᱮᱠ ᱡᱟᱦᱟᱸ ᱠᱮᱴᱟᱜᱚᱨᱤ ᱨᱮᱱᱟᱜ ᱵᱷᱤᱰᱤᱭᱳ ᱨᱮᱱᱟᱜ ᱠᱟᱛᱷᱟ ᱠᱚ ᱥᱮᱭᱟᱨᱮᱜᱼᱟ ᱥᱮ ᱡᱟᱦᱟᱸ ᱜᱮ ᱱᱚᱞᱮᱡᱽ ᱥᱮᱭᱟᱨᱮᱜᱼᱟ, ᱚᱱᱟ ᱢᱟ ᱪᱮᱫ ᱤᱧ ᱞᱟᱹᱭᱟ, ᱚᱱᱟ ᱢᱟ ᱦᱤᱱᱫᱤ ᱠᱚ, ᱦᱤᱱᱫᱤᱭᱟᱜ ᱱᱚᱞᱮᱡᱽ, ᱢᱟᱱᱮ ᱦᱤᱱᱫᱤ ᱡᱟᱦᱟᱸᱭ ᱵᱷᱤᱰᱤᱭᱳ ᱵᱮᱱᱟᱣ ᱫᱟᱠᱚ ᱱᱩᱠᱩᱣᱟᱜ ᱵᱷᱤᱰᱤᱭᱳ ᱠᱚ ᱧᱮᱞ ᱠᱟᱛᱮ ᱤᱧ ᱥᱮᱬᱟ ᱟᱠᱟᱫᱟᱹᱧ, ᱪᱮᱫ ᱟᱠᱟᱫᱟᱹᱧ᱾ ᱟᱨ ᱩᱱᱤ ᱪᱮᱫ, ᱚᱱᱟ ᱩᱱᱤ ᱫᱚ ᱟᱨ ᱪᱮᱫ ᱮ ᱞᱟᱹᱭᱟ? ᱚᱱᱟ ᱠᱷᱚᱱᱟᱜ ᱡᱟᱹᱥᱛᱤ ᱠᱟᱛᱷᱟ ᱢᱟ ᱪᱮᱫ ᱦᱚᱸ ᱵᱟᱭ ᱞᱟᱹᱭᱟ᱾ ᱟᱯᱮᱭᱟᱜ ᱚᱱᱠᱟ ᱚᱱᱮ ᱚᱱᱠᱟ ᱢᱚᱱᱮ ᱦᱤᱡᱩᱜ ᱠᱟᱱᱟ, ᱢᱟᱱᱮ ᱡᱟᱦᱟᱸᱭ ᱵᱷᱤᱰᱤᱭᱳ ᱠᱚ ᱧᱮᱞᱮᱫᱼᱟ ᱠᱚ ᱱᱩᱠᱩᱣᱟᱜ ᱢᱚᱱᱮ ᱨᱮ ᱱᱚᱝᱠᱟ ᱪᱟᱹᱞᱩᱜ ᱠᱟᱱᱟ᱾ ᱛᱚ ᱟᱯᱮ ᱦᱚᱸ ᱵᱩᱡᱽ ᱫᱟᱲᱮᱭᱟᱜ ᱠᱟᱱᱟ ᱯᱮ, ᱧᱮᱞ ᱯᱮ, ᱚᱱᱠᱟ ᱞᱮᱠᱷᱟᱱ ᱢᱚᱱᱮ ᱵᱟᱝ ᱯᱮ ᱟᱹᱲᱤᱥ ᱛᱟᱯᱮᱭᱟ᱾ ᱧᱮᱞ ᱯᱮ, ᱟᱹᱰᱤ ᱜᱟᱱ ᱦᱚᱲ ᱢᱮᱱᱟᱜ ᱠᱚᱣᱟ ᱟᱢ ᱥᱟᱯᱳᱨᱴ ᱢᱮᱭᱟ, ᱟᱹᱰᱤ ᱜᱟᱱ ᱦᱚᱲ ᱢᱮᱱᱟᱜ ᱠᱚᱣᱟ ᱵᱟᱠᱚ ᱥᱟᱯᱳᱨᱴ ᱢᱮᱭᱟ ᱠᱚ, ᱛᱚᱵᱮ ᱛᱤᱥ ᱦᱚᱸ ᱟᱢ ᱢᱳᱴᱤᱵᱷᱮᱥᱚᱱ ᱵᱟᱝ ᱯᱮ ᱟᱫᱟ, ᱢᱳᱴᱤᱵᱷᱮᱥᱚᱱ ᱛᱤᱥ ᱦᱚᱸ ᱵᱟᱝ ᱯᱮ ᱟᱫᱟ᱾ ᱧᱮᱞ ᱯᱮ, ᱟᱢ ᱨᱟᱥᱛᱟ ᱨᱮ ᱪᱟᱞᱟᱜ ᱨᱮᱦᱚᱸ ᱡᱟᱹᱱᱩᱢ ᱫᱚᱢ ᱯᱟᱹᱴᱤ ᱜᱮᱭᱟ, ᱯᱟᱹᱴᱤ ᱞᱮᱠᱷᱟᱱ ᱜᱮ ᱟᱢ ᱛᱟᱵᱚᱞᱮ ᱨᱟᱥᱛᱟ ᱛᱮ ᱵᱟᱝ ᱛᱟᱲᱟᱢᱟ, ᱱᱚᱝᱠᱟ ᱫᱚ ᱠᱟᱛᱷᱟ ᱵᱟᱝ ᱠᱟᱱᱟ᱾ ᱚᱱᱟ ᱠᱷᱟᱹᱛᱤᱨ ᱞᱟᱹᱭ ᱫᱟᱹᱧ, ᱟᱯᱮ ᱤᱭᱩᱴᱩᱵᱽ ᱨᱮ ᱠᱟᱹᱢᱤ ᱠᱟᱱᱟ ᱯᱮ, ᱯᱩᱭᱞᱩ ᱯᱩᱭᱞᱩ ᱵᱷᱤᱭᱩᱡᱽ ᱦᱤᱡᱩᱜᱼᱟ ᱟᱨ ᱯᱩᱭᱞᱩ ᱯᱩᱭᱞᱩ ᱵᱷᱤᱭᱩᱡᱽ ᱵᱟᱝ ᱦᱤᱡᱩᱜᱼᱟ, ᱥᱮ ᱚᱱᱟ ᱫᱚ ᱥᱟᱵᱷᱟᱵᱤᱠ ᱠᱟᱱᱟ᱾ ᱛᱚᱵᱮ ᱚᱱᱠᱟ ᱜᱮ ᱠᱚᱱᱴᱤᱱᱤᱭᱩ ᱠᱟᱹᱢᱤ ᱠᱟᱹᱢᱤ ᱛᱮ ᱮᱠᱴᱤᱵᱷ ᱤᱭᱩᱡᱟᱨ ᱠᱚ ᱟᱢᱨᱮᱱ ᱵᱟᱲᱟᱜ ᱟᱠᱚ, ᱟᱢ ᱨᱮᱜᱩᱞᱟᱨ ᱡᱩᱫᱤ ᱵᱷᱤᱰᱤᱭᱳ ᱢᱮᱱᱴᱮᱱ ᱫᱟᱲᱮᱭᱟᱜ ᱟᱢ, ᱟᱯᱞᱳᱰ ᱫᱟᱲᱮᱭᱟᱜ ᱟᱢ, ᱛᱟᱦᱚᱞᱮ ᱟᱢ ᱵᱟᱲᱟᱭᱟᱠᱚ ᱩᱱᱤ ᱠᱚᱲᱟᱴᱤᱡ ᱫᱚ ᱥᱮ ᱩᱱᱤ ᱢᱟᱹᱭᱴᱤᱡ ᱫᱚ ᱨᱮᱜᱩᱞᱟᱨ ᱜᱮ ᱵᱷᱤᱰᱤᱭᱳ ᱟᱯᱞᱳᱰ ᱜᱮᱭᱟᱭ, ᱩᱱᱤᱭᱟᱜ ᱪᱮᱱᱮᱞ ᱨᱮᱫᱚ ᱯᱟᱨ ᱰᱮ ᱢᱤᱫᱴᱮᱱ ᱠᱟᱛᱮ ᱵᱷᱤᱰᱤᱭᱳ ᱦᱤᱡᱩᱜ ᱜᱮᱭᱟ, ᱛᱚ ᱩᱱᱤ ᱫᱚ ᱮᱠᱴᱤᱵᱷ ᱜᱮ ᱛᱟᱦᱮᱱ ᱜᱮᱭᱟ᱾ ᱟᱨ ᱡᱟᱦᱟᱸ ᱥᱟᱵ ᱢᱮ 10 ᱢᱟᱥᱮ ᱢᱤᱫ ᱫᱷᱟᱣ ᱟᱯᱞᱳᱰ ᱟᱭ, ᱢᱟᱱᱮ ᱥᱟᱵ ᱢᱮ, ᱢᱟᱱᱮ ᱢᱤᱫ ᱤᱭᱟᱨ ᱨᱮ ᱢᱚᱫᱽᱫᱷᱮ ᱥᱮ ᱢᱤᱫ ᱥᱚᱯᱛᱟᱦᱚ ᱨᱮ ᱢᱤᱫᱴᱮᱱ ᱟᱯᱞᱳᱰ ᱥᱮ ᱢᱟᱱᱮ ᱢᱤᱫ ᱢᱟᱥ ᱨᱮ ᱢᱤᱫᱴᱮᱱ ᱠᱟᱛᱮ ᱟᱯᱞᱳᱰ, ᱱᱚᱝᱠᱟ ᱟᱯᱞᱳᱰ ᱞᱮᱠᱷᱟᱱ ᱪᱤᱠᱟᱹᱜᱼᱟ? ᱞᱟᱹᱭᱟ ᱩᱱᱤ ᱫᱚ ᱥᱳᱥᱟᱞ ᱢᱤᱰᱤᱭᱟ ᱨᱮ ᱥᱮ ᱤᱭᱟᱹ ᱨᱮ ᱮᱠᱴᱤᱵᱷ ᱵᱟᱹᱪᱩᱜ ᱮᱭᱟ᱾ ᱟᱢ ᱡᱩᱫᱤ ᱠᱚᱢᱮᱰᱤ ᱨᱤᱞᱮᱴᱮᱰ ᱵᱷᱤᱰᱤᱭᱳᱢ ᱵᱮᱱᱟᱣᱟ ᱛᱟᱦᱚᱞᱮ ᱟᱞᱟᱫᱟ ᱠᱟᱛᱷᱟ, ᱟᱢ ᱡᱩᱫᱤ ᱥᱟᱵ ᱢᱮ ᱱᱤᱭᱩᱡᱽ ᱨᱤᱞᱮᱴᱮᱰ ᱵᱚᱞᱚ, ᱛᱟᱨᱯᱚᱨᱮ ᱡᱟᱦᱟᱱ ᱟᱢ ᱢᱟᱱᱮ ᱴᱨᱮᱱᱰᱤᱝ ᱨᱮ ᱡᱟᱦᱟᱸ ᱜᱮ ᱟᱢ ᱡᱩᱫᱤ ᱡᱟᱦᱟᱸ ᱞᱤᱭᱮ ᱜᱮ ᱡᱩᱫᱤ ᱵᱷᱤᱰᱤᱭᱳ ᱠᱚᱨᱟᱭᱟᱢ, ᱛᱟᱦᱚᱞᱮ ᱟᱢ ᱨᱮᱜᱩᱞᱟᱨ ᱮᱠᱴᱤᱵᱷ ᱛᱟᱦᱮᱸ ᱮᱠᱵᱟᱨᱮ ᱩᱪᱤᱛ ᱜᱮ ᱠᱟᱱᱟ, ᱢᱟᱥᱴ ᱠᱟᱱᱟ᱾ ᱪᱮᱫᱟᱜ ᱤᱧ ᱞᱟᱹᱭᱫᱟ, ᱧᱮᱞ ᱢᱮ, ᱨᱮᱜᱩᱞᱟᱨ ᱡᱩᱫᱤ ᱮᱠᱴᱤᱵᱷ ᱵᱟᱝ ᱛᱟᱦᱮᱱᱟᱢ, ᱛᱟᱦᱚᱞᱮ ᱟᱢᱨᱮᱱ ᱚᱰᱤᱭᱮᱱᱥ, ᱟᱢᱨᱮᱱ ᱥᱟᱵᱥᱠᱨᱟᱭᱵᱟᱨ ᱠᱚ ᱪᱮᱫ ᱮᱢ ᱞᱟᱹᱭ ᱟᱠᱚᱣᱟ ᱡᱮ ᱟᱢ ᱨᱮᱜᱩᱞᱟᱨ ᱮᱠᱴᱤᱵᱷ ᱵᱟᱹᱪᱩᱜ ᱢᱮᱭᱟ, ᱨᱮᱜᱩᱞᱟᱨ ᱵᱷᱤᱰᱤᱭᱳ ᱵᱟᱝ ᱜᱮᱢ ᱟᱯᱞᱳᱰ ᱫᱟᱲᱮᱭᱟᱜ ᱠᱟᱱᱟ, ᱟᱢ ᱴᱷᱮᱱ ᱠᱷᱚᱱᱟᱜ ᱪᱮᱫ ᱠᱚ ᱱᱩᱠᱩ ᱱᱚᱞᱮᱡᱽ ᱠᱚ ᱧᱟᱢᱟ ᱠᱚ ᱥᱮ ᱪᱮᱫ ᱟᱢ ᱴᱷᱮᱱ ᱠᱷᱚᱱᱟᱜ ᱪᱮᱫ ᱠᱚ ᱩᱱᱠᱩ ᱟᱥᱟᱭᱟᱠᱚ? ᱟᱠᱚ ᱧᱮᱞ ᱢᱮ, ᱟᱠᱚ ᱦᱚᱭᱛᱳ ᱚᱱᱟ ᱟᱠᱚᱣᱟᱜ ᱢᱚᱱᱮ ᱨᱮᱦᱚᱸ ᱛᱚ ᱟᱥᱟ ᱢᱮᱱᱟᱜᱼᱟ ᱡᱮ ᱟᱢ ᱴᱷᱮᱱ ᱠᱷᱚᱱᱟᱜ ᱨᱮᱜᱩᱞᱟᱨ ᱢᱤᱫᱴᱤᱝ ᱠᱚᱱᱴᱮᱱᱴ, ᱢᱤᱫᱴᱤᱝ ᱵᱷᱟᱹᱜᱤ ᱠᱚᱱᱴᱮᱱᱴ ᱠᱚ ᱧᱟᱢᱟ ᱠᱚ, ᱚᱱᱟ ᱠᱷᱟᱹᱛᱤᱨ ᱛᱮ ᱟᱢ ᱛᱚ ᱥᱟᱵᱥᱠᱨᱟᱭᱤᱵ ᱠᱟᱜ ᱢᱮᱭᱟ ᱠᱚ᱾ ᱟᱨ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮ ᱡᱟᱦᱟᱸᱭ ᱤᱭᱩᱴᱩᱵᱽ ᱨᱮ ᱠᱟᱹᱢᱤ ᱠᱟᱱᱟ ᱯᱮ ᱥᱮ ᱡᱟᱦᱟᱸᱭ ᱤᱭᱩᱴᱩᱵᱽ ᱨᱮ ᱡᱟᱦᱟᱸ ᱨᱮ ᱥᱳᱥᱟᱞ ᱥᱟᱭᱤᱴ ᱨᱮᱜᱮ ᱠᱟᱹᱢᱤ ᱠᱟᱱᱟ ᱯᱮ, ᱟᱯᱮ ᱛᱤᱥ ᱦᱚᱸ ᱢᱳᱴᱤᱵᱷᱮᱥᱚᱱ ᱵᱟᱝ ᱯᱮ, ᱟᱯᱮᱭᱟᱜ ᱞᱟᱭᱤᱯᱷ ᱨᱮ ᱡᱟᱦᱟᱸ ᱥᱚᱢᱚᱭ ᱡᱟᱦᱟᱸ ᱨᱮᱜᱮ ᱪᱤᱠᱟᱹᱭᱮᱱ, ᱢᱳᱴᱤᱵᱷᱮᱥᱚᱱ ᱛᱤᱥ ᱦᱚᱸ ᱵᱟᱝ ᱟᱫᱟᱢ᱾ ᱧᱮᱞ ᱢᱮ, ᱢᱤᱫ ᱫᱷᱟᱣ ᱡᱩᱫᱤ ᱢᱳᱴᱤᱵᱷᱮᱥᱚᱱ ᱟᱫ ᱥᱟᱵ ᱢᱮ ᱟᱨ ᱢᱟᱱᱮ ᱫᱩᱥᱨᱟ ᱠᱟᱛᱮ ᱟᱢ ᱤᱭᱩᱴᱩᱵᱽ ᱵᱷᱤᱰᱤᱭᱳ ᱛᱮᱭᱟᱨ ᱨᱮᱱᱟᱜ ᱪᱮᱫ ᱤᱧ ᱞᱟᱹᱭᱟ, ᱢᱟᱱᱮ ᱤᱧ ᱱᱤᱛᱚᱜ ᱤᱧ ᱛᱮᱭᱟᱨᱟ, ᱤᱧ ᱜᱟᱯᱟᱧ ᱛᱮᱭᱟᱨᱟ, ᱢᱟᱫᱷᱮᱨᱤᱧ ᱛᱮᱭᱟᱨᱟ, ᱱᱚᱝᱠᱟ ᱠᱟᱛᱮ ᱴᱟᱭᱤᱢ ᱜᱮ ᱵᱟᱹᱱᱩᱜᱼᱟ, ᱛᱮᱭᱟᱨ ᱨᱮᱱᱟᱜ ᱥᱚᱢᱚᱭ ᱜᱮ ᱢᱟᱱᱮ ᱵᱟᱝ ᱮᱢ ᱧᱟᱢᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱡᱩᱫᱤ ᱢᱤᱫ ᱫᱷᱟᱣ ᱢᱳᱴᱤᱵᱷᱮᱥᱚᱱ ᱟᱫ ᱠᱟᱫᱟ ᱯᱮ ᱥᱮ ᱟᱯᱮ ᱵᱟᱝ ᱛᱤᱸᱜᱩ ᱫᱟᱲᱮᱭᱟᱜᱼᱟ ᱯᱮ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱢᱳᱴᱤᱵᱷᱮᱥᱚᱱ ᱛᱤᱥ ᱦᱚᱸ ᱵᱟᱝ ᱯᱮ ᱟᱫᱟ ᱯᱮ᱾ ᱢᱳᱴᱤᱵᱷᱮᱥᱚᱱ ᱨᱮᱱᱟᱜ ᱢᱤᱫ ᱱᱤᱛᱚᱜ ᱤᱧ ᱵᱷᱤᱰᱤᱭᱳ ᱛᱮᱭᱟᱨᱟ, ᱤᱧ ᱱᱤᱛᱚᱜ ᱜᱤᱧ ᱛᱮᱭᱟᱨᱟ, ᱛᱮᱦᱮᱧᱟᱜ ᱵᱷᱤᱰᱤᱭᱳ ᱱᱤᱛᱚᱜ ᱜᱤᱧ ᱛᱮᱭᱟᱨᱟ, ᱱᱤᱛᱚᱜ ᱜᱤᱧ ᱛᱮᱭᱟᱨᱟ, ᱱᱤᱛᱚᱜ ᱜᱤᱧ ᱛᱮᱭᱟᱨᱟ, ᱯᱩᱨᱟᱹ ᱛᱮᱭᱟᱨ ᱛᱮᱜᱮ ᱦᱩᱭᱩᱜᱼᱟ᱾ ᱢᱟᱱᱮ ᱡᱚᱠᱷᱚᱱ ᱜᱮ ᱟᱢ ᱢᱚᱱᱮᱭᱟᱢ ᱛᱮᱭᱟᱨᱟᱢ ᱥᱮ ᱵᱷᱤᱰᱤᱭᱳ, ᱟᱢ ᱛᱚᱠᱷᱚᱱ ᱜᱮᱢ ᱛᱮᱭᱟᱨ ᱢᱮ᱾ ᱟᱨ ᱦᱚᱭᱛᱳ ᱟᱢ ᱫᱚ ᱴᱟᱭᱤᱢ ᱵᱟᱹᱱᱩᱜᱼᱟ, ᱦᱚᱭᱛᱳ ᱟᱢ ᱢᱚᱱᱮ ᱠᱮᱫᱟᱢ ᱱᱤᱛᱚᱜ ᱛᱮᱭᱟᱨ ᱞᱮᱠᱷᱟᱱ ᱵᱷᱟᱜᱮ ᱛᱤᱧᱟ, ᱥᱮ ᱛᱟᱨᱟᱥᱤᱧ ᱛᱮᱭᱟᱨᱟᱢ ᱥᱮ ᱟᱹᱭᱩᱵ ᱮᱢ ᱛᱮᱭᱟᱨᱟ, ᱟᱢ ᱡᱚᱠᱷᱚᱱ ᱴᱟᱭᱤᱢ ᱮᱢ ᱧᱟᱢᱟ ᱛᱚᱠᱷᱚᱱ ᱜᱮᱢ ᱛᱮᱭᱟᱨ ᱢᱮ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱢᱤᱫᱴᱤᱝ ᱤᱭᱩᱴᱩᱵᱽ ᱞᱟᱹᱜᱤᱫ ᱢᱤᱫᱴᱤᱝ ᱵᱷᱤᱰᱤᱭᱳ ᱛᱮᱭᱟᱨ ᱢᱮ, ᱟᱨ ᱢᱳᱴᱤᱵᱷᱮᱥᱚᱱ ᱛᱤᱥ ᱦᱚᱸ ᱵᱟᱝ ᱯᱮ ᱟᱫᱟ᱾ ᱟᱨ ᱪᱮᱫ ᱞᱮᱠᱟ ᱟᱯᱮ ᱵᱷᱤᱰᱤᱭᱳ ᱠᱚ ᱣᱟᱪ ᱮᱫᱼᱟ ᱯᱮ, ᱟᱨ ᱪᱮᱫ ᱞᱮᱠᱟ ᱵᱷᱤᱰᱤᱭᱳ ᱠᱚ ᱟᱯᱮ ᱪᱮᱫ ᱚᱠᱟ ᱠᱮᱴᱟᱜᱚᱨᱤ ᱨᱮᱱᱟᱜ ᱵᱷᱤᱰᱤᱭᱳ ᱟᱯᱞᱳᱰ ᱮᱫᱼᱟ ᱯᱮ, ᱟᱯᱮ ᱱᱚᱝᱠᱟᱱ ᱠᱮᱴᱟᱜᱚᱨᱤ ᱨᱮᱱᱟᱜ ᱜᱮ ᱵᱷᱤᱰᱤᱭᱳ ᱠᱚ ᱟᱯᱞᱳᱰ ᱯᱮ᱾ ᱟᱯᱮ ᱨᱮᱜᱩᱞᱟᱨ ᱠᱚ ᱢᱮᱱᱴᱮᱱ ᱯᱮ ᱥᱮ, ᱚᱵᱚᱥᱥᱳᱭ ᱟᱯᱮ ᱦᱚᱸ ᱥᱟᱠᱥᱮᱥ ᱯᱮ ᱧᱟᱢᱟ ᱯᱮ᱾ ᱧᱮᱞ ᱢᱮ, ᱤᱭᱩᱴᱩᱵᱽ ᱨᱮ ᱚᱠᱚᱭ ᱡᱟᱦᱟᱸᱭ ᱠᱟᱹᱢᱤ ᱠᱟᱱᱟ, ᱩᱱᱤ ᱮᱠᱷᱚᱱᱳ ᱯᱚᱨᱡᱚᱱᱛᱚ ᱵᱟᱭ ᱥᱟᱠᱥᱮᱥ ᱧᱟᱢ ᱠᱟᱫᱟ, ᱚᱱᱠᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱟᱨ ᱤᱭᱩᱴᱩᱵᱽ ᱨᱮ ᱡᱟᱦᱟᱸᱭ ᱜᱮ ᱠᱟᱹᱢᱤ ᱠᱟᱱᱟ, ᱩᱱᱤ ᱫᱚ ᱯᱚᱭᱥᱟ ᱞᱟᱹᱜᱤᱫ ᱠᱟᱹᱢᱤ ᱠᱟᱱᱟ, ᱚᱱᱟ ᱞᱟᱹᱭ ᱫᱟᱲᱮᱭᱟᱜᱼᱟ᱾ ᱡᱟᱦᱟᱸᱭ ᱜᱮ ᱞᱟᱹᱭ ᱫᱟᱲᱮᱭᱟᱜᱼᱟ, "ᱤᱧ ᱯᱚᱭᱥᱟ ᱞᱟᱹᱜᱤᱫ ᱵᱟᱝ ᱠᱟᱹᱢᱤ ᱠᱟᱱᱟ", ᱚᱠᱚᱭ ᱢᱤᱫᱴᱤᱝ ᱢᱮᱱᱟᱭᱟ ᱱᱚᱝᱠᱟ ᱞᱟᱹᱭ ᱫᱟᱲᱮᱭᱟᱜᱼᱟ? ᱦᱮᱸ, ᱢᱤᱫᱴᱤᱝ ᱵᱟᱨ ᱦᱚᱲ ᱱᱚᱝᱠᱟ ᱦᱮᱱᱟᱜ ᱠᱚᱣᱟ᱾ ᱚᱱᱟ ᱫᱚ ᱦᱩᱭᱩᱜ ᱠᱟᱱᱟ ᱵᱮᱛᱤᱠᱨᱚᱢ, ᱩᱱᱠᱩ ᱫᱚ ᱤᱭᱩᱴᱩᱵᱽ ᱪᱮᱱᱮᱞ ᱢᱚᱱᱤᱴᱟᱭᱡᱮᱥᱚᱱ ᱩᱱᱠᱩ ᱵᱟᱠᱚ ᱠᱚᱨᱟᱣ ᱦᱚᱪᱚ ᱠᱟᱫᱟ ᱠᱚ, ᱚᱱᱠᱟᱱ ᱦᱚᱸ ᱦᱚᱲ ᱢᱮᱱᱟᱜ ᱠᱚᱣᱟ᱾ ᱛᱚᱵᱮ ᱤᱧ ᱱᱚᱣᱟ ᱠᱚᱫᱚ ᱚᱱᱟ ᱩᱱᱟᱹᱜ ᱢᱟᱱᱮ ᱵᱟᱭᱨᱮ ᱨᱮᱫᱚ ᱵᱟᱝ ᱪᱟᱞᱟᱜᱼᱟ᱾ ᱛᱚᱵᱮ ᱡᱟᱦᱟᱸᱭ ᱜᱮ ᱤᱭᱩᱴᱩᱵᱽ ᱨᱮ ᱠᱟᱹᱢᱤ ᱠᱟᱱᱟᱭ, ᱯᱩᱭᱥᱟᱹ ᱞᱟᱹᱜᱤᱫ ᱜᱮ ᱠᱟᱹᱢᱤ ᱠᱟᱱᱟᱭ᱾ ᱟᱯᱮ ᱯᱟᱹᱛᱭᱟᱹᱜ ᱯᱮ ᱥᱮ ᱵᱟᱝᱟ? ᱛᱚ ᱜᱟᱛᱮ ᱠᱚ ᱧᱮᱞ ᱯᱮ, ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱡᱟᱦᱟᱸᱭ ᱜᱮ ᱵᱷᱤᱰᱤᱭᱳ ᱠᱚᱨᱟᱣ ᱫᱟᱯᱮ ᱱᱤᱛᱚᱜ ᱤᱭᱩᱴᱩᱵᱽ ᱨᱮ, ᱟᱯᱮ ᱨᱮᱜᱩᱞᱟᱨ ᱴᱟᱭᱤᱢ ᱢᱮᱱᱴᱮᱱ ᱯᱮ, ᱟᱯᱮ ᱨᱮᱜᱩᱞᱟᱨ ᱜᱮ ᱵᱷᱤᱰᱤᱭᱳ ᱠᱚ ᱟᱯᱞᱳᱰ ᱯᱮ, ᱨᱮᱜᱩᱞᱟᱨ ᱜᱮ ᱵᱷᱟᱜᱤ ᱵᱷᱟᱜᱤ ᱠᱚᱱᱴᱮᱱᱴ ᱦᱚᱲ ᱞᱟᱹᱜᱤᱫ ᱟᱹᱜᱩᱭ ᱯᱮ᱾ ᱟᱯᱮᱭᱟᱜ ᱵᱷᱤᱰᱤᱭᱳ ᱠᱚ ᱧᱮᱞ ᱠᱟᱛᱮ ᱡᱮᱱᱚ ᱦᱚᱲ ᱠᱚ ᱢᱳᱴᱤᱵᱷᱮᱥᱚᱱ ᱧᱟᱢ ᱟᱠᱚ, ᱢᱳᱴᱤᱵᱷᱮᱥᱚᱱ ᱧᱟᱢ ᱟᱠᱚ, ᱛᱚᱵᱮ ᱛᱚ ᱟᱵᱚ ᱥᱟᱯᱳᱨᱴ ᱵᱚᱱᱟ ᱠᱚ᱾ ᱢᱳᱴᱤᱵᱷᱮᱥᱚᱱ ᱡᱩᱫᱤ ᱟᱠᱚ ᱦᱚᱸ ᱵᱟᱠᱚ ᱧᱟᱢᱟ ᱠᱚ, ᱟᱢᱟᱜ ᱵᱷᱤᱰᱤᱭᱳ ᱧᱮᱞ ᱠᱟᱛᱮ ᱡᱩᱫᱤ ᱡᱟᱦᱟᱸᱭ ᱩᱯᱚᱠᱟᱨ ᱨᱮ ᱵᱟᱝ ᱞᱟᱜᱟᱣ ᱞᱮᱱᱟ, ᱡᱟᱦᱟᱸᱭ ᱡᱩᱫᱤ ᱵᱷᱟᱜᱤ ᱵᱟᱭ ᱵᱩᱡᱷᱟᱹᱣ ᱞᱮᱫᱟ, ᱛᱟᱦᱚᱞᱮ ᱟᱢᱟᱜ ᱵᱷᱤᱰᱤᱭᱳ ᱫᱚ ᱪᱮᱫ ᱞᱟᱹᱜᱤᱫ ᱮ ᱧᱮᱞᱟᱭ? ᱛᱚ ᱜᱟᱛᱮ ᱠᱚ, ᱚᱱᱟ ᱠᱷᱟᱹᱛᱤᱨ ᱛᱮ ᱟᱯᱮᱧ ᱞᱟᱹᱭ ᱟᱯᱮ ᱠᱟᱱᱟ, ᱤᱧᱟᱹᱜ ᱯᱟᱦᱴᱟ ᱠᱷᱚᱱ ᱟᱯᱮ ᱢᱤᱫᱴᱮᱱ ᱜᱤᱧ ᱥᱟᱡᱮᱥᱴ ᱯᱮᱭᱟ, ᱟᱯᱮ ᱢᱳᱴᱤᱵᱷᱮᱥᱚᱱ ᱵᱟᱝ ᱯᱮ ᱟᱫ ᱯᱮ, ᱨᱮᱜᱩᱞᱟᱨ ᱴᱟᱭᱤᱢ ᱢᱮᱱᱴᱮᱱ ᱯᱮ ᱟᱨ ᱟᱨ ᱦᱚᱲ ᱞᱟᱹᱜᱤᱫ ᱵᱷᱟᱜᱮ ᱵᱷᱟᱜᱮ ᱠᱚᱱᱴᱮᱱᱴ ᱟᱹᱜᱩ ᱨᱮᱱᱟᱜ ᱠᱳᱥᱤᱥ ᱯᱮ᱾ ᱛᱚ ᱟᱥᱟᱭ ᱫᱟᱹᱧ ᱟᱯᱮ ᱱᱤᱛᱚᱜ ᱫᱷᱟᱹᱵᱤᱡ ᱡᱩᱫᱤ ᱡᱟᱦᱟᱸᱭ ᱱᱤᱭᱟᱹ ᱵᱷᱤᱰᱤᱭᱳ ᱧᱮᱞ ᱠᱟᱫᱟ ᱯᱮ, ᱵᱩᱡᱽ ᱫᱟᱲᱮ ᱠᱟᱫᱟ ᱯᱮ ᱨᱮᱜᱩᱞᱟᱨ ᱴᱟᱭᱤᱢ ᱢᱮᱱᱴᱮᱱ ᱟᱨ ᱟᱵᱚ ᱞᱟᱹᱜᱤᱫ ᱢᱳᱴᱤᱵᱷᱮᱥᱚᱱ ᱛᱤᱱᱟᱹᱜ ᱤᱢᱯᱚᱨᱴᱮᱱᱴ ᱜᱮᱭᱟ, ᱛᱚ ᱵᱟᱲᱟᱭ ᱵᱩᱡᱽ ᱫᱟᱲᱮ ᱠᱟᱫᱟ ᱯᱮ᱾ ᱛᱚ ᱵᱷᱤᱰᱤᱭᱳ ᱠᱚ ᱡᱟᱦᱟᱸᱭ ᱡᱩᱫᱤ ᱠᱩᱥᱤ ᱠᱟᱫ ᱛᱟᱦᱮᱱᱟ ᱯᱮ, ᱛᱚ ᱞᱟᱛᱟᱨ ᱨᱮ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱫᱚ ᱵᱟᱝ ᱯᱮ ᱦᱤᱲᱤᱧᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ ᱥᱟᱱᱟᱢ ᱜᱟᱛᱮ ᱠᱚ᱾